बाईं ओर खड़े हैं, आप लोग साइड होंगे। मंच के बाईं ओर आप लोग ᱦᱟᱸᱰᱮ ᱟᱴ ᱫᱷᱟᱣ ᱟᱹᱪᱩᱨ ᱦᱩᱭᱩᱜ ᱛᱟᱢᱟ᱾ ᱟᱴ ᱵᱟᱨ ᱟᱹᱪᱩᱨ ᱦᱩᱭᱩᱜᱼᱟ, ᱠᱳᱱᱳ ᱢᱟᱢᱩᱞᱤ ᱫᱚ ᱵᱟᱝ ᱠᱟᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ, ᱤᱱᱠᱟᱹ ᱜᱮ, ᱟᱨ ᱟᱞᱚᱵᱤᱱ ᱛᱟᱭᱱᱚᱢᱚᱜᱼᱟ, ᱪᱮᱥᱴᱟᱭ ᱵᱤᱱ ᱜᱮ ᱤᱱᱠᱟᱹ ᱜᱮ᱾ ᱪᱚᱞᱚ, ᱴᱷᱤᱠ ᱜᱮᱭᱟ, ᱮᱭ᱾ ᱯᱩᱨᱟᱹ ᱢᱮ 10 ᱵᱟᱨ᱾ ᱯᱩᱨᱟᱹᱣ ᱢᱮ ᱜᱚᱝᱠᱮ᱾ ᱪᱚᱠᱠᱚᱨ ᱯᱩᱨᱟᱹᱣ ᱢᱮ, ᱟᱨ 5 ᱥᱮᱠᱮᱱᱰ ᱥᱮ ᱞᱟᱵᱷ ᱫᱚ ᱠᱳᱱᱳ ᱢᱚᱛᱞᱚᱵ ᱵᱟᱭ ᱦᱩᱭᱩᱜᱼᱟ᱾ ᱴᱷᱤᱠ ᱜᱮᱭᱟ᱾ ᱵᱟᱝ, ᱴᱷᱤᱠ ᱜᱮᱭᱟ, ᱪᱮᱫ ᱞᱟᱡᱟᱣ ᱠᱚᱫᱚ ᱵᱟᱝᱟ, ᱯᱩᱭᱥᱟᱹ ᱵᱟᱭ ᱞᱟᱜᱟᱜ ᱠᱟᱱᱟ᱾ ᱪᱚᱞᱚ, ᱴᱷᱤᱠ ᱜᱮᱭᱟ, ᱱᱤᱝᱠᱟᱹ ᱜᱮ ᱪᱟᱞᱟᱣ ᱦᱚᱪᱚᱣᱟᱜ ᱵᱤᱱ᱾ ᱪᱚᱞᱚ, ᱴᱷᱤᱠ ᱜᱮᱭᱟ᱾ ᱪᱚᱞᱚ, ᱪᱚᱞᱚ, ᱪᱚᱞᱚ᱾ ᱵᱟᱨ ᱪᱚᱠᱠᱚᱨ ᱦᱩᱭ ᱠᱟᱱᱟ ᱥᱮ? ᱦᱳᱭ, ᱱᱤᱭᱟᱹ ᱫᱚ ᱯᱮ ᱪᱚᱠᱠᱚᱨ ᱦᱩᱭ ᱠᱟᱱᱟ ᱥᱮ? ᱴᱷᱤᱠ ᱜᱮᱭᱟ᱾ ᱱᱤᱛᱚᱜ ᱨᱮᱥᱴ ᱢᱮᱱᱟᱜᱼᱟ, ᱤᱭᱟᱹ ᱥᱟᱭ ᱫᱮ ᱵᱟᱝ᱾ ᱛᱤᱱ ᱪᱚᱠᱠᱚᱨ ᱯᱩᱨᱟᱹᱣ ᱮᱱᱟ? ᱟᱨᱦᱚᱸ ᱯᱟᱸᱪ ᱪᱚᱠᱠᱚᱨ ᱵᱟᱹᱠᱤ ᱢᱮᱱᱟᱜᱼᱟ᱾ ᱟᱹᱰᱤ ᱜᱟᱱ ᱠᱚ ᱱᱚᱛᱮ ᱦᱤᱡᱩᱜ ᱢᱮ᱾ ᱪᱚᱞᱚ, ᱪᱚᱞᱚ, ᱴᱷᱤᱠ ᱜᱮᱭᱟ᱾ ᱪᱟᱨ ᱪᱚᱠᱠᱚᱨ ᱠᱚᱢᱯᱞᱤᱴᱚᱜ ᱞᱟᱹᱜᱤᱫ ᱟᱹᱭ᱾ ᱫᱟᱹᱲ ᱦᱚᱪᱚᱣᱟᱱ ᱢᱮ, ᱴᱷᱤᱠ ᱜᱮᱭᱟ᱾ ᱟᱹᱵᱤᱱ ᱵᱟᱭ ᱪᱟᱞᱟᱜᱼᱟ᱾ ᱵᱟᱢ ᱪᱟᱞᱟᱣ ᱞᱮᱱ ᱛᱮᱭᱟ? ᱟᱢ ᱛᱟᱲᱟᱢ ᱛᱮ ᱨᱮᱦᱚᱸᱢ ᱯᱩᱨᱟᱹᱣ ᱠᱮᱭᱟ, ᱦᱩᱛᱠᱟᱹᱢ ᱴᱷᱤᱠᱟᱹ᱾ ᱵᱟᱠᱤ ᱡᱟᱢᱟ ᱦᱚᱲᱟᱜ ᱫᱚ ᱪᱮᱫᱟᱜ ᱮᱢ ᱟᱸᱡᱚᱢᱟ? ᱱᱚᱰᱮ ᱫᱚ ᱡᱟᱢᱟ ᱤᱧᱟᱹᱜ ᱤᱭᱟᱨᱯᱷᱳᱱᱮᱢ ᱤᱫᱤ ᱠᱮᱭᱟ, ᱦᱩᱛᱠᱟᱹᱢ ᱪᱩᱴᱟᱹ ᱜᱟᱜ ᱠᱮᱫᱟᱢ ᱞᱩᱛᱩᱨ᱾ ᱟᱫᱚ ᱟᱢ ᱱᱩᱭᱟᱜ ᱪᱮᱫᱟᱜ ᱮᱢ ᱟᱸᱡᱚᱢᱟᱭᱟ? ᱟᱞᱮ ᱢᱟᱲᱟᱝ ᱠᱟᱱ ᱛᱮ᱾ ᱴᱷᱤᱠ ᱜᱮᱭᱟ, ᱫᱚᱢ ᱢᱮᱱᱟᱜ ᱠᱷᱟᱱ ᱫᱚ ᱢᱟᱲᱟᱝ ᱢᱮ, ᱵᱟᱠᱷᱟᱱ ᱟᱞᱚᱢ ᱢᱟᱲᱟᱝ ᱵᱟᱲᱟᱜᱼᱟ᱾ ᱯᱟᱸᱪ ᱪᱚᱠᱠᱚᱨ ᱯᱩᱨᱟᱹᱜ ᱠᱟᱱᱟ ᱦᱟᱸᱜ᱾ ᱢᱚᱪᱟ ᱟᱨᱚ ᱵᱤᱱ ᱪᱟᱦᱟᱵᱟ ᱠᱚᱲᱟ᱾ ᱯᱩᱨᱟᱹ ᱤᱭᱟᱹᱭ ᱢᱮ᱾ ᱴᱷᱤᱠ ᱜᱮᱭᱟ, ᱴᱷᱤᱠ ᱜᱮᱭᱟ᱾ ᱪᱚᱞᱚ, ᱪᱚᱞᱚ᱾ ᱵᱟᱭ ᱤᱭᱟᱹ ᱜᱚᱜ ᱠᱟᱱᱟ ᱥᱮ? ᱯᱟᱸᱪ ᱯᱩᱨᱟᱹᱭᱮᱱᱟ᱾ ᱟᱹᱰᱤ ᱵᱟᱨ ᱞᱮᱸᱡᱮᱫ ᱞᱮᱸᱡᱮᱫ ᱤᱧ ᱵᱟᱧᱪᱟᱣ ᱠᱟᱱᱟ᱾ ᱟᱹᱰᱤ ᱴᱷᱮᱱ᱾ ᱪᱚᱞᱚ, ᱴᱷᱤᱠ ᱜᱮᱭᱟ ᱠᱚᱲᱟ, ᱴᱷᱤᱠ ᱜᱮᱭᱟ, ᱴᱷᱤᱠ ᱜᱮᱭᱟ᱾ ᱯᱩᱨᱟᱹ ᱢᱮ ᱫᱤᱱᱮᱥ, ᱯᱩᱨᱟᱹ᱾ ᱤᱱᱠᱟᱹ ᱜᱮ ᱟᱢ ᱫᱚ᱾ ᱯᱩᱨᱟᱹ ᱟᱢ ᱛᱟᱲᱟᱢ ᱛᱮ ᱨᱮᱦᱚᱸ ᱯᱩᱨᱟᱹ ᱢᱮᱜᱮ ᱟᱴ ᱪᱚᱠᱠᱚᱨ᱾ ᱴᱷᱤᱠ ᱜᱮᱭᱟ᱾ ᱦᱟᱹᱱᱤ ᱵᱮᱠᱟᱭᱟ, ᱦᱟᱹᱱᱤ ᱵᱮᱠᱟᱭᱟ᱾ ᱛᱮᱦᱮᱧ ᱴᱚᱠᱠᱚᱨ ᱦᱟᱸᱜ ᱦᱩᱭᱩᱜ ᱞᱟᱹᱜᱤᱫ ᱵᱮᱥᱤ ᱦᱟᱸᱜ᱾ ᱦᱳᱭ᱾ ᱥᱮ? ᱪᱚᱞᱚ, ᱴᱷᱤᱠ ᱜᱮᱭᱟ᱾ ᱦᱟᱱᱮ ᱵᱟᱠᱚ ᱞᱟᱹᱭ ᱫᱚ ᱪᱷᱚ ᱪᱚᱠᱠᱚᱨ ᱯᱩᱨᱟᱹᱣᱮᱱᱟ, ᱱᱚᱝᱠᱟ ᱵᱟᱠᱚ ᱞᱟᱹᱭ ᱫᱟᱲᱮᱭᱟᱜᱼᱟ ᱥᱮ? ᱞᱟᱹᱭ ᱫᱚᱨᱠᱟᱨ ᱦᱚᱸ᱾ ᱦᱳᱭ, ᱦᱳᱭ᱾ ᱢᱤᱫ ᱪᱚᱠᱠᱚᱨ ᱯᱩᱨᱟᱹᱣᱮᱱᱟ, ᱱᱟᱥᱮᱱᱟᱜ ᱠᱚ ᱞᱟᱹᱭᱟ, ᱞᱟᱥᱴ ᱨᱟᱣᱩᱱᱰ ᱠᱚ ᱞᱟᱹᱭᱟ᱾ ᱫᱟᱹᱲ ᱯᱮᱭᱟ! ᱯᱟᱨᱚᱢ ᱵᱤᱱ ᱭᱳ᱾ ᱪᱚᱞᱚ, ᱪᱚᱞᱚ, ᱪᱚᱞᱚ᱾ ᱟᱨ ᱵᱟᱨ ᱫᱷᱟᱣ ᱥᱮ? ᱮᱭ, ᱟᱢ ᱦᱚᱸ ᱪᱷᱩᱴᱟᱹᱣ ᱠᱚᱜ ᱢᱮᱜᱮ, ᱪᱷᱩᱴᱟᱹᱣ ᱠᱚᱜ ᱢᱮ᱾ ᱪᱷᱩᱴᱟᱹᱣ ᱠᱚᱜ ᱢᱮᱜᱮ᱾ ᱫᱤᱱᱮᱥ, ᱟᱢ ᱫᱚ ᱤᱱᱟᱹᱜ ᱜᱮ ᱟᱞᱚᱢ ᱤᱭᱟᱹᱭᱟ᱾ ᱵᱟᱭ ᱡᱚᱵᱚᱨ ᱡᱚᱥᱛᱤ ᱵᱟᱝ᱾ ᱵᱟᱝ, ᱱᱩᱭ ᱱᱟᱣᱟᱱᱤᱡ ᱫᱚ᱾ ᱠᱷᱮᱨᱣᱟᱞ ᱠᱷᱤᱪᱟᱹᱣ ᱢᱮ᱾ ᱟᱨᱮ ᱟᱞᱟᱨ ᱫᱚ᱾ ᱮ ᱠᱷᱮᱨᱣᱟᱞ, ᱥᱮᱠᱮᱱᱰ ᱞᱟᱥᱴ ᱠᱟᱱᱟ, ᱮᱭ᱾ ᱥᱮᱠᱮᱱᱰ ᱞᱟᱥᱴ ᱠᱟᱱᱟ, ᱟᱨ ᱢᱤᱫ ᱪᱚᱠᱠᱚᱨ ᱢᱮᱱᱟᱜ ᱜᱮᱭᱟ, ᱵᱤᱢᱚᱞ᱾ ᱚᱰᱚᱠᱚᱜ ᱵᱤᱱ, ᱚᱰᱚᱠᱚᱜ ᱵᱤᱱ, ᱵᱟᱹᱭ ᱵᱟᱹᱭ ᱛᱮ᱾ ᱚᱰᱚᱠᱚᱜ ᱵᱤᱱ ᱵᱟᱹᱭ ᱵᱟᱹᱭ ᱛᱮ᱾ ᱤᱱᱠᱟᱹ ᱨᱮᱜᱮ ᱫᱚᱦᱚ ᱠᱟᱜ ᱵᱤᱱ᱾ ᱱᱚᱛᱮ ᱵᱤᱢᱚᱞ ᱵᱟᱲᱦᱟᱣ ᱧᱮᱞ ᱢᱮ ᱦᱟᱸᱜ ᱥᱮ᱾ ᱵᱤᱢᱚᱞ ᱧᱮᱞᱚᱜ ᱠᱟᱱᱟ ᱵᱟᱲᱦᱟᱣ᱾ ᱪᱚᱞᱚ, ᱪᱚᱞᱚ, ᱛᱟᱭᱱᱚᱢᱚᱜ ᱠᱟᱱᱟ ᱵᱤᱱ᱾ ᱟᱞᱚ ᱵᱤᱱ ᱥᱮᱴᱮᱨ ᱦᱚᱪᱚᱣᱟᱜᱼᱟ ᱱᱤᱛᱚᱜ ᱫᱮᱭᱟ᱾ ᱪᱚᱞᱚ, ᱥᱯᱤᱰ ᱵᱤᱱ᱾ ᱪᱚᱞᱚ᱾ ᱮᱭ, ᱮᱢᱟ ᱢᱮ, ᱮᱢᱟ ᱢᱮ, ᱮᱢᱟ ᱢᱮ᱾ ᱟᱞᱚᱢ ᱢᱟᱲᱟᱝ ᱦᱚᱪᱚᱭᱟ, ᱛᱟᱭᱱᱚᱢᱚᱜ ᱠᱟᱱᱟ ᱵᱮ᱾ ᱪᱚᱞᱚ, ᱪᱚᱞᱚ, ᱤᱭᱟᱹ ᱦᱚᱪᱚᱭᱮᱱᱟ ᱢᱮᱭᱟ᱾ ᱴᱟᱥ ᱢᱤᱭᱟᱹᱭ, ᱴᱟᱥ ᱢᱤᱭᱟᱹᱭ, ᱴᱟᱥ ᱢᱤᱭᱟᱹᱭ, ᱴᱟᱥ ᱢᱤᱭᱟᱹᱭ, ᱮ ᱵᱤᱢᱚᱞ᱾ ᱵᱤᱢᱚᱞ ᱱᱮᱲᱮ ᱠᱷᱚᱱᱟᱜ ᱟᱢᱵᱩᱞᱮᱱᱥ ᱠᱟᱱ ᱛᱟᱭᱟ᱾